ᱮᱭ, ᱦᱳᱣᱟᱴᱥ ᱟᱯ, ᱪᱮᱫ ᱞᱮᱠᱟ ᱱᱟᱯᱟᱭ ᱜᱮ ᱛᱚ? ᱛᱮᱦᱮᱧ ᱵᱷᱤᱰᱤᱭᱳ ᱨᱮᱱᱟᱜ ᱴᱚᱯᱤᱠ ᱦᱩᱭᱩᱜ ᱠᱟᱱᱟ, ᱵᱷᱤᱰᱤᱭᱳ ᱨᱮᱱᱟᱜ ᱴᱚᱯᱤᱠ ᱵᱟᱹᱱᱩᱜᱼᱟ᱾ ᱴᱚᱯᱤᱠ ᱢᱟᱱᱮ ᱪᱮᱫ ᱤᱧ ᱞᱟᱹᱭᱟ, ᱯᱷᱮᱥᱵᱩᱠ ᱨᱮᱱᱟᱜ ᱨᱤᱞᱥ ᱵᱚᱱ ᱧᱮᱞᱟ, ᱢᱟᱱᱮ ᱟᱹᱰᱤ ᱨᱚᱠᱚᱢ ᱵᱷᱤᱰᱤᱭᱳ ᱠᱚ ᱵᱮᱱᱟᱣ ᱫᱟ, ᱠᱟᱹᱴᱤᱡ ᱠᱷᱚᱱ ᱦᱟᱲᱟᱢ ᱫᱷᱟᱹᱵᱤᱡ ᱡᱚᱛᱚ ᱜᱮ, ᱡᱚᱛᱚ ᱢᱟᱱᱮ ᱡᱚᱛᱚ ᱦᱚᱲ ᱵᱷᱤᱰᱤᱭᱳ ᱠᱚ ᱵᱮᱱᱟᱣ ᱫᱟ᱾ ᱢᱟᱱᱮ ᱟᱨᱚ ᱵᱟᱯᱞᱟ ᱠᱟᱛᱮ ᱵᱟᱹᱦᱩ, ᱫᱟᱫᱟ ᱛᱟᱠᱚ, ᱟᱨ ᱵᱟᱯᱞᱟ ᱠᱟᱛᱮ ᱵᱟᱹᱦᱩ ᱛᱟᱠᱚ, ᱡᱚᱛᱚ ᱵᱷᱤᱰᱤᱭᱳ ᱠᱚ ᱵᱮᱱᱟᱣ ᱫᱟᱠᱚ, ᱢᱟᱱᱮ ᱟᱞᱟᱫᱟ ᱨᱚᱠᱚᱢ ᱵᱮᱯᱟᱨ, ᱪᱮᱫ ᱤᱧ ᱞᱟᱹᱭᱟ᱾ ᱟᱨ ᱥᱠᱩᱞ ᱪᱟᱞᱟᱣ ᱠᱟᱛᱮ ᱥᱠᱩᱞ ᱠᱩᱲᱤ ᱜᱤᱫᱽᱨᱟᱹ ᱠᱚ ᱵᱷᱤᱰᱤᱭᱳ ᱠᱚ ᱵᱮᱱᱟᱣ ᱫᱟᱠᱚ, ᱛᱟᱨᱯᱚᱨ ᱟᱵᱟᱨ ᱪᱮᱫ ᱤᱧ ᱞᱟᱹᱭᱟ, ᱠᱟᱹᱴᱤᱡ ᱠᱟᱹᱴᱤᱡ ᱜᱤᱫᱽᱨᱟᱹ ᱠᱚ ᱵᱷᱤᱰᱤᱭᱳ ᱠᱚ ᱵᱮᱱᱟᱣ ᱦᱚᱪᱚᱭᱮᱫ ᱠᱚᱣᱟ ᱠᱚ᱾ ᱢᱟᱱᱮ ᱵᱷᱤᱰᱤᱭᱳ ᱫᱚ ᱠᱳᱱᱳ ᱚᱱᱱᱚ ᱠᱤᱪᱷᱩ ᱫᱚ ᱵᱟᱝ, ᱵᱷᱟᱜᱮ ᱠᱤᱪᱷᱩ ᱫᱚ ᱵᱟᱝ, ᱢᱟᱱᱮ ᱳᱭ ᱚᱱᱠᱟ ᱜᱮ, ᱢᱟᱱᱮ ᱠᱟᱱᱟ ᱵᱷᱟᱜᱮ ᱫᱚ ᱵᱟᱝ, ᱳᱭ ᱚᱱᱠᱟ ᱜᱮ᱾ ᱟᱨ ᱪᱮᱫ ᱤᱧ ᱞᱟᱹᱭᱟ, ᱢᱟᱨᱟᱝ ᱪᱮᱫ ᱫᱟᱫᱟ ᱥᱮ ᱪᱮᱫ ᱞᱮᱠᱟ ᱦᱩᱭᱩᱜᱼᱟ ᱠᱤ ᱡᱟᱱᱤ ᱦᱟᱯᱮ, ᱫᱟᱫᱟ ᱥᱮ ᱠᱟᱠᱟ? ᱳᱭ ᱫᱟᱫᱟ ᱜᱮ, ᱳᱭ ᱤᱧᱟᱹᱜ ᱵᱚᱭᱚᱥ ᱵᱟᱝ ᱠᱚᱢᱟ᱾ ᱟᱸᱫᱟ ᱞᱤᱱᱟᱹᱧ ᱟᱢᱟᱜ ᱫᱩᱞᱟᱹᱲ ᱛᱮ, ᱯᱟᱹᱛᱭᱟᱹᱣ ᱞᱤᱱᱟᱹᱧ ᱟᱢᱟᱜ ᱮᱲᱮ ᱨᱚᱲ ᱛᱮ᱾ ᱤᱧᱟᱜ ᱡᱤᱣᱤ ᱠᱷᱚᱱᱮᱢ ᱥᱟ ᱫᱚᱥᱚᱨᱚᱛᱷᱤ ᱢᱟᱹᱡᱷᱤ, ᱢᱟᱱᱮ ᱫᱚᱥᱚᱨᱚᱛᱷᱤ ᱢᱟᱹᱡᱷᱤ, ᱢᱟᱱᱮ ᱦᱚᱲ ᱫᱚ ᱵᱟᱝ ᱠᱟᱱᱟᱭ, ᱛᱟᱦᱞᱮ ᱦᱚᱲ ᱵᱮᱥᱤ ᱰᱟᱵᱤᱝ ᱠᱟᱛᱮ, ᱢᱟᱱᱮ ᱦᱚᱲᱟᱜ ᱞᱤᱯᱥᱤᱝ ᱮᱢ ᱠᱟᱛᱮ, ᱥᱮ ᱟᱨᱚ ᱥᱮᱨᱮᱧ ᱧᱮᱞ ᱦᱩᱭᱩᱜᱼᱟ ᱪᱮᱫ ᱞᱮᱠᱟ᱾ ᱫᱟᱫᱟ, ᱵᱚᱭᱮᱥ ᱫᱚ ᱟᱹᱰᱤ ᱩᱛᱟᱹᱨ ᱦᱩᱭ ᱠᱟᱱ ᱛᱟᱢᱟ, ᱢᱟᱱᱮ ᱮᱠᱷᱚᱱᱳ ᱨᱳᱢᱟᱱᱴᱤᱠ ᱥᱚᱝ ᱮᱢᱟᱜ ᱠᱟᱱᱟᱭ᱾ ᱩᱱᱤ ᱫᱚ ᱵᱚᱭᱮᱥ ᱦᱩᱭ ᱠᱟᱱ ᱛᱟᱭᱟ, ᱚᱱᱱᱚ ᱠᱳᱱᱳ ᱥᱮᱨᱮᱧ ᱵᱟᱢ ᱧᱟᱢ ᱞᱮᱫᱟ ᱠᱩᱞᱟ? ᱟᱨ ᱪᱮᱫ ᱤᱧ ᱞᱟᱹᱭᱟ ᱟᱫᱚ, ᱚᱲᱟᱜ ᱪᱟᱞᱟᱜ ᱢᱮ, ᱵᱟᱹᱦᱩ ᱮᱞᱟᱪᱮᱫ ᱢᱮᱭᱟ, ᱧᱮᱞ ᱢᱮᱥᱮ᱾ ᱮᱱᱛᱮ ᱮᱠᱷᱚᱱᱳ ᱟᱢᱟᱜ ᱫᱩᱞᱟᱹᱲ ᱛᱮᱢ ᱟᱸᱫᱷᱟᱜ ᱠᱟᱱᱟ ᱵᱟᱝ? ᱚᱠᱚᱭᱟᱜ ᱫᱩᱞᱟᱹᱲ ᱛᱮ? ᱛᱚ ᱛᱟᱨᱯᱚᱨ ᱟᱵᱟᱨ ᱧᱮᱞᱚᱜ ᱠᱟᱱᱟ ᱚᱠᱚᱭ ᱟᱡ ᱦᱚᱲᱤᱡ ᱵᱟᱹᱦᱩ ᱟᱛᱮ, ᱢᱟᱱᱮ ᱦᱚᱲᱤᱡ ᱵᱟᱹᱦᱩ ᱢᱮᱱ ᱞᱮᱫᱚ ᱵᱟᱝ, ᱟᱡ ᱫᱟᱫᱟ ᱵᱟᱹᱦᱩ ᱟᱛᱮ ᱵᱷᱤᱰᱤᱭᱳ ᱵᱮᱱᱟᱣ ᱫᱟ, ᱚᱠᱚᱭ ᱫᱚ ᱧᱮᱞᱟᱢ ᱩᱱᱤᱭᱟᱜ ᱤᱧ ᱧᱮᱞ ᱩᱛᱟᱹᱨ ᱟᱯᱮ ᱠᱟᱱᱟ᱾ ᱛᱤᱥᱮᱢ ᱟᱞᱟᱭᱟ ᱵᱟᱦᱟ ᱵᱟᱜᱟᱱ ᱫᱚ, ᱛᱟᱺᱜᱤ ᱛᱟᱺᱜᱤ ᱛᱮ ᱵᱮᱲᱟᱭ ᱯᱚᱞᱚᱢᱚᱜ ᱠᱟᱱ᱾ ᱛᱤᱥᱮᱢ ᱦᱟᱹᱴᱤᱧᱟ ᱵᱟᱦᱟ ᱨᱟᱥᱟ ᱫᱚ, ᱵᱷᱟᱶᱟᱨ ᱢᱚᱱᱮ ᱫᱚ ᱢᱚᱛᱚᱡ ᱢᱚᱛᱚᱡᱚᱜ ᱠᱟᱱ᱾ ᱤᱧ ᱱᱩᱠᱤᱱ ᱵᱷᱤᱰᱤᱭᱳ ᱠᱤᱱ ᱵᱮᱱᱟᱣ ᱫᱟ ᱢᱮᱱᱫᱟ, ᱠᱤᱱᱛᱩ ᱤᱧ ᱪᱮᱫᱟᱜ ᱤᱧ ᱢᱚᱱᱮᱭᱮᱫᱟ ᱡᱮ ᱤᱧ ᱫᱚ ᱟᱡ ᱵᱟᱹᱦᱩ ᱫᱚ ᱵᱟᱝ ᱠᱟᱱᱟ, ᱟᱡ ᱫᱚ ᱟᱡ ᱵᱟᱹᱦᱩ ᱦᱩᱭ ᱫᱟᱲᱮᱭᱟᱜᱼᱟ᱾ ᱟᱨ ᱡᱩᱫᱤ ᱟᱢ ᱢᱟᱱᱮ ᱪᱮᱫ ᱤᱧ ᱞᱟᱹᱭᱟ, ᱦᱩᱭ ᱫᱟᱲᱮᱭᱟᱜᱼᱟ ᱟᱢ ᱵᱟᱹᱦᱩ ᱠᱟᱱᱟ, ᱵᱟᱴ ᱤᱧ ᱫᱚᱧ ᱢᱚᱱᱮᱭᱮᱫᱟ ᱩᱱᱤ ᱫᱚ ᱟᱢ ᱵᱟᱹᱦᱩ ᱵᱟᱝ ᱠᱟᱱᱟ, ᱛᱚ ᱟᱢ ᱫᱚ ᱟᱡ ᱵᱟᱹᱦᱩ ᱠᱟᱱᱟᱭ ᱦᱚᱭᱛᱚ᱾ ᱵᱟᱹᱲᱤᱡ ᱫᱚ ᱪᱮᱫ ᱵᱚᱱ ᱞᱟᱹᱭᱫᱟ? ᱟᱪᱪᱷᱟ, ᱯᱚᱨᱮ ᱱᱟᱜ ᱵᱚᱱ ᱧᱮᱞ ᱦᱚᱪᱚ ᱯᱮ᱾ ᱚᱱᱠᱟᱭᱱᱟ᱾ ᱟᱨ ᱦᱚᱸ ᱟᱨ ᱢᱤᱫᱴᱟᱝ ᱵᱷᱤᱰᱤᱭᱳ ᱜᱮ ᱢᱮᱱᱟᱜ ᱛᱟᱹᱠᱤᱱ᱾ ᱯᱮᱦᱞᱟ ᱯᱮᱦᱞᱟ᱾ संगत पहली नजर में, पहली नजर। ᱥᱮ ᱵᱷᱤᱰᱤᱭᱳ ᱜᱮ ᱢᱮᱱᱟᱜ ᱛᱟᱠᱚᱣᱟ, ᱟᱹᱰᱤ ᱩᱛᱟᱹᱨ ᱦᱮᱱᱟᱜᱼᱟ, ᱤᱧ ᱫᱚ ᱵᱟᱹᱧ ᱩᱫᱩᱜ ᱫᱟ ᱪᱮᱫ ᱪᱚ, ᱟᱨ ᱯᱷᱟᱞᱛᱩ ᱩᱫᱩᱜ ᱠᱟᱛᱮ ᱞᱟᱵᱷ ᱵᱟᱹᱱᱩᱜ ᱠᱳᱱᱳ᱾ ᱛᱟᱨᱯᱚᱨ ᱟᱞᱮ ᱵᱟᱹᱦᱩ ᱪᱮᱫ ᱞᱮᱠᱟ ᱵᱷᱤᱰᱤᱭᱳ ᱵᱮᱱᱟᱣ ᱧᱮᱞ ᱢᱮᱥᱮ, ᱟᱞᱮ ᱵᱟᱹᱦᱩ, ᱢᱟᱱᱮ ᱟᱞᱮ ᱵᱟᱹᱦᱩ ᱫᱚ ᱵᱟᱝ, ᱚᱠᱚᱭ ᱵᱟᱹᱦᱩ ᱪᱚ ᱠᱟᱱᱟᱭ ᱪᱤᱠᱟᱹ ᱫᱚ ᱵᱟᱹᱱᱩᱜ, ᱤᱧ ᱢᱚᱱᱮᱭᱮᱫᱟ ᱟᱞᱮ ᱵᱟᱹᱦᱩ ᱞᱮᱠᱟᱧ ᱧᱮᱞ, ᱢᱟᱱᱮ ᱤᱧ ᱢᱚᱱᱮ ᱠᱟᱜ ᱠᱟᱹᱱᱟᱹᱧ ᱟᱞᱮ ᱵᱟᱹᱦᱩ ᱞᱮᱠᱟ, ᱢᱟᱱᱮ ᱟᱞᱮ ᱵᱟᱹᱦᱩ ᱫᱚ ᱵᱟᱝ ᱠᱟᱱᱟ, ᱥᱟᱹᱨᱤ ᱠᱟᱛᱷᱟᱧ ᱞᱟᱹᱭᱫᱟ᱾ ᱢᱟᱱᱮ ᱚᱠᱚᱭ ᱵᱟᱹᱦᱩ ᱪᱚ ᱵᱮᱱᱟᱣ ᱫᱟᱭ᱾ ᱟᱫᱚ ᱚᱱᱟᱜᱮ᱾ जब से देखे हैं तुम्हें पिया रे, धक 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 तिया इया जिया रे, धक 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 तिया इया जिया रे। ᱱᱩᱭ ᱵᱟᱹᱦᱩ ᱡᱮᱱᱚ ᱚᱲᱟᱜ ᱵᱷᱤᱛᱨᱤ ᱨᱮ ᱵᱷᱤᱰᱤᱭᱳ ᱵᱮᱱᱟᱣ ᱫᱟ, ᱟᱡ ᱢᱟᱱᱮ ᱫᱟᱫᱟ ᱚᱠᱟᱛᱮᱢ ᱪᱟᱞᱟᱣ ᱠᱟᱱᱟ ᱭᱟ, ᱵᱟᱹᱦᱩ ᱧᱮᱞᱮ ᱛᱟᱢᱟ ᱪᱮᱠᱟ ᱵᱷᱤᱰᱤᱭᱳ ᱵᱮᱱᱟᱣ ᱛᱟᱢᱟ ᱭᱟ᱾ ᱪᱮᱫ ᱤᱧ ᱞᱟᱹᱭᱟ, ᱥᱮ ᱟᱨ ᱟᱯᱮᱭᱟᱜ ᱜᱤᱫᱽᱨᱟᱹ ᱠᱚᱫᱚ ᱡᱟᱹᱯᱤᱫ ᱛᱟᱠᱚ ᱥᱮ ᱪᱮᱫ? ᱪᱤᱠᱟᱹᱢ ᱵᱟᱲᱟᱭᱟ? ᱫᱟᱫᱟ ᱢᱚᱱᱮ ᱠᱟᱱᱟ ᱵᱷᱟᱜᱮ ᱵᱷᱟᱜᱮ ᱦᱚᱲ ᱦᱚᱛᱮᱡ ᱛᱮ ᱠᱟᱹᱴᱤᱡ ᱵᱷᱤᱰᱤᱭᱳ ᱵᱮᱱᱟᱣ ᱫᱟᱲᱮᱭᱟᱜ ᱠᱟᱱᱟ, ᱵᱟᱹᱦᱩ ᱵᱟᱝᱠᱷᱟᱱ ᱫᱚ ᱫᱟᱫᱟ ᱵᱷᱟᱜᱮ ᱜᱮᱭᱟ᱾ ᱢᱟᱱᱮ ᱵᱟᱹᱦᱩ ᱵᱷᱤᱰᱤᱭᱳ ᱵᱮᱱᱟᱣ ᱦᱚᱪᱚ ᱠᱟᱱᱟ, ᱢᱟᱱᱮ ᱵᱤᱥᱟᱞ ᱵᱮᱯᱟᱨ, ᱪᱮᱫ ᱮᱢ ᱞᱟᱹᱭᱟ, ᱚᱠᱚᱭ ᱫᱚ ᱟᱵᱟᱨ ᱟᱠᱚᱨᱮᱱ ᱵᱟᱹᱦᱩ ᱵᱤᱥᱟᱞ ᱠᱚ ᱜᱟᱨᱰ ᱠᱚᱣᱟ ᱛᱚ᱾ ᱴᱷᱤᱠ ᱜᱮᱭᱟ, ᱴᱷᱤᱠ ᱜᱮᱭᱟ᱾ ᱩᱱᱠᱩ ᱧᱮᱞ ᱠᱚ, ᱧᱮᱞ ᱠᱚ᱾ ᱟᱵᱚᱨᱮᱱ ᱯᱷᱤᱭᱩᱪᱟᱨ ᱠᱚ ᱟᱨ ᱯᱷᱤᱭᱩᱪᱟᱨ ᱠᱟᱞᱟᱨ ᱪᱷᱟᱯᱨᱤ ᱴᱟᱭᱤᱢ᱾ ᱵᱟᱵᱟ ᱨᱮ᱾ ᱟᱹᱰᱤ ᱦᱩᱭᱩᱜ ᱠᱟᱱᱟ, ᱟᱫᱚ ᱵᱷᱤᱰᱤᱭᱳ ᱛᱮ ᱚᱠᱚᱭ ᱪᱮᱫ ᱮᱢ ᱞᱟᱹᱭᱟ? ᱯᱷᱩᱴᱟᱹᱣ ᱥᱟᱱᱟ᱾ ᱯᱟᱛ ᱠᱟᱢᱟ ᱧᱮᱞ ᱦᱚᱪᱚ᱾ ᱛᱟᱨᱯᱚᱨ ᱱᱤᱛᱚᱜ ᱫᱚ ᱟᱵᱚ ᱧᱮᱞᱟᱵᱚᱱ ᱵᱤᱥᱟᱞ ᱱᱚᱣᱟ ᱞᱟᱥᱴ ᱨᱮᱱᱟᱜ ᱵᱷᱤᱰᱤᱭᱳ ᱨᱮᱱᱟᱜ, ᱢᱟᱱᱮ ᱪᱮᱫ ᱤᱧ ᱞᱟᱹᱭᱟ ᱟᱫᱚ, ᱟᱢ ᱞᱟᱹᱭ ᱢᱮ, ᱟᱢ ᱞᱟᱹᱭ ᱢᱮ ᱡᱮ ᱟᱢ ᱢᱤᱫᱴᱟᱝ ᱥᱠᱩᱞ ᱨᱤᱱᱤᱡ, ᱢᱟᱱᱮ ᱟᱢ ᱢᱤᱫᱴᱟᱝ ᱠᱩᱲᱤ ᱜᱤᱫᱽᱨᱟᱹ ᱢᱮᱱᱟᱭᱟ, ᱥᱠᱩᱞᱮᱢ ᱠᱩᱞ ᱠᱟᱫᱮ ᱛᱟᱢᱟ, ᱟᱢ ᱪᱮᱫ ᱢᱚᱱᱮᱢ ᱪᱮᱫ, ᱡᱮ ᱪᱮᱫ ᱪᱤᱠᱟᱹᱭᱮᱫᱟᱭ ᱚᱸᱰᱮ ᱪᱟᱞᱟᱣ ᱠᱟᱛᱮ? ᱦᱮᱸ? ᱩᱯᱷ, ᱫᱚᱢᱮ ᱩᱫᱽᱜᱟᱹᱨ ᱠᱟᱱ ᱛᱟᱭᱟ᱾ ᱵᱮᱥᱤ ᱞᱚᱦᱚᱫᱚᱜ ᱠᱟᱱᱟ᱾ ᱦᱮᱸ, ᱪᱮᱫ ᱞᱮᱠᱟ ᱠᱟᱛᱷᱟ ᱨᱮ ᱦᱤᱡᱩᱜ ᱢᱮ᱾ ᱡᱮ ᱟᱢ ᱠᱩᱲᱤ ᱜᱤᱫᱽᱨᱟᱹ ᱥᱠᱩᱞᱮᱢ ᱠᱩᱞ ᱠᱟᱫᱮᱭᱟ, ᱪᱮᱫ ᱪᱤᱠᱟᱹ, ᱟᱢ ᱢᱚᱱᱮᱭᱟᱢ ᱪᱮᱫ ᱪᱤᱠᱟᱹᱭᱟ ᱩᱱᱤ? ᱟᱢ ᱢᱚᱱᱮᱭᱟᱢ ᱡᱮ ᱯᱟᱲᱦᱟᱜ ᱠᱟᱱᱟᱭ, ᱵᱤᱥᱟᱞ ᱯᱟᱲᱦᱟᱜ ᱠᱟᱱᱟᱭ, ᱦᱚᱭᱛᱳ ᱯᱟᱲᱦᱟᱜ ᱛᱮᱦᱮᱧ ᱫᱚ ᱵᱤᱥᱟᱞ ᱯᱟᱲᱦᱟᱜ ᱟᱭ᱾ ᱟᱥᱚᱞ ᱨᱮ ᱪᱮᱫ ᱪᱤᱠᱟᱹᱭ ᱧᱮᱞ ᱯᱮ ᱟᱯᱮ ᱫᱚ᱾ ᱟᱢ ᱵᱮᱜᱚᱨ ᱱᱚᱣᱟ ᱡᱤᱣᱤ ᱪᱤᱠᱟᱹᱧ ᱥᱟᱢᱵᱲᱟᱣᱟ? ᱟᱢ ᱵᱮᱜᱚᱨ ᱱᱚᱣᱟ ᱡᱤᱭᱚᱱ ᱪᱤᱠᱟᱹᱧ ᱠᱷᱟᱸᱰᱟᱣᱟ? ᱧᱮᱞ ᱫᱟᱢ ᱪᱮᱫ ᱪᱤᱠᱟᱹ ᱠᱮᱫᱟ? ᱱᱩᱠᱩ ᱠᱩᱲᱤ ᱪᱮᱫ ᱢᱮᱛᱟ ᱠᱚᱣᱟ ᱞᱟᱹᱭ ᱢᱮᱥᱮ? ᱥᱠᱩᱞ ᱪᱟᱞᱟᱣ ᱠᱟᱛᱮ ᱵᱷᱤᱰᱤᱭᱳ ᱵᱮᱱᱟᱣ ᱞᱟᱜᱟᱣ ᱠᱚᱣᱟ, ᱟᱵᱟᱨ ᱰᱨᱮᱥ ᱟᱛᱮ, ᱢᱟᱱᱮ ᱚᱲᱟᱜ ᱨᱮ ᱵᱷᱤᱰᱤᱭᱳ ᱵᱮᱱᱟᱣ ᱴᱷᱤᱠ ᱜᱮᱭᱟ, ᱟᱫᱚ ᱥᱠᱩᱞ ᱪᱟᱞᱟᱣ ᱠᱟᱛᱮ ᱵᱷᱤᱰᱤᱭᱳ ᱵᱮᱱᱟᱣ, ᱟᱵᱟᱨ ᱦᱚᱲ ᱠᱩᱲᱤ ᱜᱤᱫᱽᱨᱟᱹ ᱟᱵᱟᱨ ᱧᱩᱛᱩᱢ ᱫᱚ ᱰᱩᱵᱩᱡ ᱪᱟᱵᱟ ᱠᱟᱱᱟ, ᱟᱫᱚ ᱛᱚᱵᱩ ᱠᱟᱹᱴᱤᱡ ᱡᱩᱫᱤᱧ ᱞᱟᱹᱭᱮᱫ ᱠᱷᱟᱱ᱾ ᱟᱨᱚ ᱥᱮᱨᱮᱧ ᱟᱸᱡᱚᱢᱚᱜᱼᱟ, ᱪᱮᱫ ᱞᱮᱠᱟᱱ ᱥᱮᱨᱮᱧ? ᱟᱢ ᱵᱮᱜᱚᱨ ᱱᱚᱣᱟ ᱡᱤᱣᱤ ᱪᱤᱠᱟᱹᱧ ᱥᱟᱢᱵᱲᱟᱣᱟ? ᱛᱚ ᱧᱮᱞ ᱫᱟᱲᱮᱭᱟᱜ ᱪᱮᱫ ᱞᱮᱠᱟ ᱦᱩᱭᱱᱟ᱾ ᱠᱤᱪᱷᱩ ᱠᱚᱨᱟᱣ ᱵᱟᱹᱱᱩᱜᱼᱟ, ᱱᱚᱣᱟ ᱫᱚ ᱟᱢ ᱵᱟᱢ ᱵᱚᱫᱚᱞ ᱫᱟᱲᱮᱭᱟᱜᱼᱟ᱾ ᱟᱢ ᱪᱮᱥᱴᱟ ᱠᱟᱛᱮ ᱵᱟᱢ ᱵᱚᱫᱚᱞ ᱫᱟᱲᱮᱭᱟᱜᱼᱟ᱾ ᱟᱫᱚ ᱟᱢ ᱛᱤᱱᱟᱹᱜ ᱦᱚᱲᱮᱢ ᱵᱟᱨᱚᱱᱮᱭᱟ? ᱱᱩᱭᱮᱢ ᱵᱟᱨᱚᱱᱮᱭᱟ, ᱱᱩᱭᱮᱢ ᱵᱟᱨᱚᱱᱮᱭᱟ, ᱱᱩᱭᱮᱢ ᱵᱟᱨᱚᱱᱮᱭᱟ, ᱡᱷᱚᱛᱚ ᱦᱚᱲ ᱵᱟᱢ ᱵᱟᱨᱚᱱ ᱫᱟᱲᱮᱭᱟᱠᱚᱣᱟ ᱡᱷᱚᱛᱚ ᱦᱚᱲ ᱫᱚ᱾ ᱛᱚ ᱡᱮᱢᱚᱱ ᱪᱟᱞᱟᱜ ᱠᱟᱱᱟ, ᱪᱟᱞᱟᱜ, ᱢᱟᱱᱮ ᱪᱮᱫ ᱮᱢ ᱪᱤᱠᱟᱹᱭᱟ, ᱪᱟᱞᱟᱣ ᱦᱚᱪᱚᱣᱟᱜ ᱢᱮ ᱟᱫᱚ᱾ ᱥᱮᱭ ᱟᱨᱚ ᱯᱚᱨᱮ ᱰᱮᱵᱷᱞᱚᱯ ᱪᱟᱞᱟᱜᱼᱟ ᱟᱵᱚ ᱟᱹᱰᱤ ᱠᱤᱪᱷᱩ ᱜᱮ᱾ ᱛᱚ ᱪᱮᱫ ᱞᱮᱠᱟ ᱵᱩᱡᱷᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱨᱮ ᱞᱟᱹᱭ ᱯᱮ᱾ ᱟᱨ ᱡᱩᱫᱤ ᱯᱮ ᱠᱩᱥᱤᱭᱟᱜ ᱠᱷᱟᱱ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱪᱪᱷᱟ, ᱛᱟᱦᱞᱮ ᱴᱷᱤᱠ ᱜᱮᱭᱟ, ᱛᱟᱦᱞᱮ ᱛᱮᱦᱮᱧ ᱞᱮᱠᱟ ᱫᱚ ᱧᱟᱯᱟᱢ ᱯᱚᱨᱮᱨ ᱵᱷᱤᱰᱤᱭᱳ ᱨᱮ᱾ ᱚᱱᱟ ᱞᱟᱹᱜᱤᱫ ᱛᱮ ᱪᱮᱱᱮᱞ ᱥᱟᱵᱥᱠᱨᱟᱭᱤᱵ ᱯᱮ, ᱟᱞᱚ ᱯᱮ ᱦᱤᱲᱤᱧᱟ ᱮᱠᱫᱚᱢ ᱛᱮ᱾ ᱴᱷᱤᱠ ᱜᱮᱭᱟ, ᱛᱚᱵᱮ ᱴᱷᱤᱠ ᱜᱮᱭᱟ, ᱴᱷᱤᱠ ᱜᱮᱭᱟ᱾